ᱞᱮᱠᱟ ᱦᱤᱥᱟᱹᱵ ᱨᱮᱱᱟᱜ ᱜᱚᱲᱢᱤᱞ᱾ ᱮᱠᱷᱚᱱ ᱚᱱᱟ ᱜᱚᱲᱢᱤᱞ ᱢᱮᱱᱟᱜ ᱜᱮᱭᱟ᱾ ᱫᱮᱱ ᱩᱫᱩᱜ ᱯᱮ, ᱚᱠᱟ ᱴᱷᱮᱱ ᱠᱳᱪᱤᱝ ᱠᱞᱟᱥ ᱛᱤᱥ ᱪᱟᱞᱟᱜ ᱠᱟᱱᱟ, ᱫᱮᱱ ᱟᱞᱮ ᱞᱮ ᱧᱮᱞᱟ, ᱫᱤᱥᱚᱢ ᱦᱚᱲ ᱠᱚ ᱧᱮᱞᱟ᱾ ᱟᱯᱮ ᱱᱤᱭᱟᱹ ᱟᱵᱚᱣᱟᱜ ᱫᱟᱲᱮ ᱠᱟᱱᱟ, ᱱᱤᱭᱟᱹ ᱡᱟᱦᱮᱨ ᱜᱮ ᱟᱵᱚᱣᱟᱜ ᱫᱟᱲᱮ ᱠᱟᱱᱟ᱾ ᱟᱢᱟᱜ ᱤᱱᱫᱤᱨᱟ ᱟᱵᱟᱥ ᱦᱩᱭᱩᱜᱼᱟ, ᱚᱱᱟ ᱦᱚᱛᱮᱡ ᱛᱮ ᱫᱮᱱ ᱱᱤᱭᱟᱹ ᱠᱟᱜᱚᱡᱽ ᱨᱮ ᱥᱳᱭ ᱢᱮ᱾ ᱥᱳᱭ ᱠᱮᱫᱟ ᱩᱱᱤ ᱵᱩᱲᱦᱤ, 5000 ᱴᱟᱠᱟ ᱠᱚ ᱮᱢ ᱠᱟᱣᱫᱮᱭᱟ᱾ ᱫᱮᱞᱟ, ᱛᱮᱦᱮᱧ ᱜᱮ ᱟᱵᱚ ᱠᱚᱢᱤᱴᱤ ᱡᱚᱛᱚ ᱯᱮ ᱦᱮᱡ ᱠᱟᱱᱟ ᱵᱟᱵᱟ, ᱢᱤᱫᱴᱟᱝ ᱠᱚᱢᱤᱴᱤ ᱛᱮᱭᱟᱨ ᱦᱚᱴᱚ ᱠᱟᱜ ᱯᱮ ᱱᱚᱰᱮ, ᱡᱟᱛᱮ ᱟᱵᱚ ᱠᱚᱣᱟᱜ ᱠᱟᱱᱟ ᱡᱚᱛᱚ ᱱᱚᱰᱮᱱ ᱠᱚ ᱦᱚᱲ ᱦᱚᱸᱠᱚ ᱛᱟᱦᱮᱸ ᱦᱚᱪᱚᱱ, ᱡᱟᱦᱟᱸ ᱯᱨᱚᱛᱛᱮᱠᱴᱤ ᱵᱞᱚᱠ ᱠᱷᱚᱱ ᱠᱚ ᱛᱟᱦᱮᱸ ᱦᱚᱪᱚᱱ, ᱱᱤᱝᱠᱟᱹ ᱠᱟᱛᱮ ᱢᱤᱫᱴᱟᱝ ᱠᱚᱢᱤᱴᱤ ᱦᱩᱭ ᱦᱚᱪᱚᱱ᱾ ᱢᱤᱫᱴᱤᱡ ᱜᱮ ᱤᱧ ᱫᱚ ᱡᱮᱞᱟ ᱠᱚᱢᱤᱴᱤ ᱠᱷᱚᱱ ᱡᱟᱦᱟᱸ ᱠᱚ ᱦᱮᱡ ᱠᱟᱱᱟ ᱩᱱᱠᱩ ᱠᱚ ᱦᱚᱦᱚ ᱟᱠᱚᱣᱟ᱾ ᱢᱟ ᱮᱱᱠᱷᱟᱱ ᱤᱧ ᱫᱚ ᱱᱚᱰᱮ ᱜᱤᱧ ᱢᱩᱪᱟᱹᱫ ᱠᱮᱫᱟ᱾ আমি কৃষ্ণদাকে অনুরোধ করছি, কৃষ্ণ সরেন, বর্ধমান জেলা জাহেরের আগের কেশিয়ার মাননীয় কৃষ্ণ সরেন মহাশয়, উনি আমাদের আজকের বিষয়ে কথা বলবেন। ᱟᱪᱪᱷᱟ, ᱥᱟᱱᱟᱢ ᱠᱚᱜᱮ ᱱᱚᱣᱟ ᱤᱧᱟᱹᱜ ᱯᱟᱦᱴᱟ ᱠᱷᱚᱱ ᱞᱟᱹᱭ, ᱱᱚᱜᱼᱚᱭ ᱡᱮ ᱞᱟᱹᱭ ᱞᱟᱹᱜᱤᱫ ᱫᱟᱣ ᱠᱚ ᱮᱢᱟᱫᱤᱧᱟ, ᱱᱤᱭᱟᱹ ᱠᱷᱟᱹᱛᱤᱨ ᱤᱧ ᱥᱟᱱᱟᱢ ᱠᱚ ᱤᱧᱟᱹᱜ ᱚᱛ ᱡᱟᱯᱟᱜ ᱩᱫᱽᱫᱩᱨ ᱢᱟᱱᱚᱛ ᱡᱚᱦᱟᱨ ᱤᱧ ᱪᱟᱞ ᱟᱯᱮ ᱠᱟᱱᱟ᱾ ᱛᱚ ᱤᱧ ᱫᱚ ᱵᱮᱥᱤ ᱠᱟᱛᱷᱟ ᱵᱟᱹᱧ ᱞᱟᱹᱭᱟ᱾ ᱵᱚᱨᱫᱷᱚᱢᱟᱱ ᱡᱮᱞᱟ ᱡᱟᱦᱮᱨ ᱛᱮᱭᱟᱨ ᱨᱟᱠᱟᱵ ᱨᱮᱱ ᱡᱟᱦᱟᱸᱭ ᱠᱟᱱᱟ ᱠᱚ ᱠᱟᱱᱰᱟᱨᱤ, ᱩᱱᱠᱩ ᱠᱚ ᱵᱷᱟᱜᱮ ᱴᱷᱤᱠ ᱠᱚ ᱞᱟᱹᱭ ᱫᱟᱲᱮᱭᱟᱜᱼᱟ᱾ ᱛᱚᱵᱮ ᱤᱧ ᱡᱟᱦᱟᱸ ᱴᱩᱠᱩ ᱫᱟᱭᱤᱛᱛᱚ ᱨᱤᱧ ᱛᱟᱦᱮᱸ ᱠᱟᱱᱟ, ᱚᱱᱟ ᱠᱟᱛᱷᱟ ᱜᱤᱧ ᱞᱟᱹᱭᱟ᱾ 2019 ᱥᱟᱞ ᱱᱟᱜᱟᱫ ᱡᱚᱠᱷᱚᱱ ᱟᱞᱮ ᱠᱚᱢᱤᱴᱤ ᱨᱤᱯᱷᱚᱨᱢ ᱱᱟ, ᱠᱳᱵᱷᱤᱰ ᱯᱤᱨᱤᱭᱚᱰ ᱪᱟᱵᱟ ᱠᱟᱛᱮ ᱜᱮ ᱠᱚᱢᱤᱴᱤ ᱨᱤᱯᱷᱚᱨᱢ ᱱᱟ, ᱨᱤᱯᱷᱚᱨᱢ ᱠᱟᱛᱮ ᱱᱟᱣᱟ ᱠᱚᱢᱤᱴᱤ ᱞᱮᱠᱟᱛᱮ ᱟᱞᱮ ᱫᱟᱭᱤᱛᱛᱚ ᱞᱮ ᱧᱟᱢ ᱠᱮᱫᱟ᱾ ᱫᱟᱭᱤᱛᱛᱚ ᱧᱟᱢ ᱠᱟᱛᱮ ᱟᱞᱮ ᱡᱟᱦᱟᱸ ᱡᱤᱱᱤᱥ, ᱩᱱᱟᱹᱜ ᱫᱚ ᱵᱟᱦᱟ ᱥᱚᱦᱨᱟᱭ ᱡᱚᱛᱚ ᱜᱮ ᱦᱤᱡᱩᱜ ᱦᱩᱭᱩᱜ ᱠᱟᱱ ᱛᱟᱦᱮᱸᱫ, ᱠᱤᱱᱛᱩ ᱢᱮᱠᱥᱤᱢᱟᱢ ᱜᱮ ᱢᱤᱫ ᱵᱟᱨ ᱦᱚᱲ ᱠᱚ ᱠᱟᱹᱢᱤᱭᱮᱫ ᱛᱟᱦᱮᱸᱫ᱾ ᱪᱮᱫ ᱞᱮᱠᱟ ᱠᱟᱹᱢᱤ ᱫᱚ, ᱠᱟᱹᱢᱤ ᱫᱚ ᱵᱚᱞᱛᱮ ᱢᱤᱴᱤᱝ ᱫᱚ ᱡᱚᱛᱚ ᱦᱚᱲ ᱟᱛᱮ ᱦᱩᱭᱩᱜ ᱠᱟᱱ ᱛᱟᱦᱮᱸᱫ, ᱯᱩᱡᱟᱹ ᱠᱚ ᱯᱟᱥᱟ ᱠᱚ ᱡᱚᱛᱚ ᱦᱚᱲ ᱟᱛᱮ ᱦᱩᱭᱩᱜ ᱠᱟᱱ ᱛᱟᱦᱮᱸᱫ᱾ ᱢᱮᱱᱠᱷᱟᱱ ᱡᱟᱦᱟᱸ ᱡᱤᱱᱤᱥ ᱠᱚ ᱟᱞᱮ ᱞᱮ ᱩᱭᱦᱟᱹᱨ ᱛᱤᱭᱳᱜ ᱞᱮᱫᱟ, ᱡᱟᱦᱟᱸ ᱫᱚ ᱦᱩᱭᱩᱜ ᱠᱟᱱᱟ ᱦᱤᱥᱟᱹᱵ ᱨᱮᱱᱟᱜ ᱜᱚᱲᱢᱤᱞ, ᱮᱠᱷᱚᱱ ᱚᱱᱟ ᱜᱚᱲᱢᱤᱞ ᱢᱮᱱᱟᱜ ᱜᱮᱭᱟ᱾ ᱵᱟᱠᱚ ᱢᱮᱴᱟᱣ ᱠᱟᱫᱟ᱾ ᱚᱱᱟᱞᱮ ᱯᱨᱚᱛᱤᱵᱟᱫ ᱠᱮᱫ ᱛᱮ ᱛᱮᱦᱮᱧ 29,000 ᱴᱟᱠᱟ ᱫᱮᱱᱟ ᱠᱚ ᱩᱫᱩᱜ ᱟᱫ ᱞᱮᱭᱟ᱾ ᱚᱱᱟ ᱫᱮᱱᱟ ᱟᱞᱮ ᱞᱮ ᱞᱟᱹᱭ ᱠᱮᱫᱟ, ᱫᱮᱠᱷᱚ ᱛᱟᱦᱞᱮ ᱦᱤᱥᱟᱹᱵ ᱫᱩᱲᱩᱵ ᱦᱩᱭᱩᱜᱼᱟ, ᱫᱮᱱᱟ ᱦᱮᱱᱟᱜ ᱠᱷᱟᱱ ᱦᱮᱱᱟᱜ, ᱚᱵᱚᱥᱥᱳᱭ ᱮᱢ ᱦᱩᱭᱩᱜᱼᱟ᱾ ᱵᱟᱨ ᱵᱟᱨ ᱮᱢᱚᱱ ᱯᱨᱮᱥᱟᱨ ᱠᱚ ᱞᱟᱜᱟᱣ ᱠᱮᱫᱟ ᱡᱮ ᱚᱱᱟ ᱫᱮᱱᱟ ᱟᱜᱮ ᱮᱢ ᱯᱮ᱾ ᱟᱥᱩ ᱵᱟᱹᱵᱩ ᱪᱟᱨᱟᱯᱟᱱᱤ ᱧᱟᱢ ᱡᱚᱱᱟᱜ ᱢᱟᱭ, ᱱᱤᱭᱟᱹ ᱡᱟᱦᱮᱨ ᱨᱮ ᱟᱥᱩᱛᱳᱥ ᱵᱮᱥᱨᱟ, ᱩᱱᱤᱭᱟᱜ ᱜᱚᱲᱚ ᱛᱤᱱᱟᱹᱜ ᱤᱧ ᱞᱟᱹᱭ ᱞᱮᱠᱷᱟᱱ ᱠᱷᱟᱴᱚᱜᱼᱟ᱾ ᱩᱱᱤ ᱟᱥᱩ ᱵᱟᱹᱵᱩ ᱞᱟᱹᱭ ᱠᱮᱫᱟ, ᱪᱚ ᱚᱠᱟ ᱫᱚᱠᱟᱱ ᱨᱮ ᱵᱟᱹᱠᱤ ᱦᱮᱱᱟᱜᱼᱟ, ᱪᱚ ᱚᱸᱰᱮ ᱵᱚᱱ ᱞᱟᱹᱭᱟ, 10 ᱫᱤᱱ ᱥᱚᱢᱚᱭ ᱵᱚᱱ ᱦᱟᱛᱟᱣᱟ᱾ ᱪᱟᱞᱟᱣ ᱱᱟᱞᱮ ᱚᱱᱟ ᱫᱚᱠᱟᱱ ᱨᱮ, ᱢᱮᱛᱟ ᱫᱮᱭᱟᱞᱮ, ᱟᱞᱮ ᱴᱟᱠᱟ ᱫᱚᱞᱮ ᱮᱢᱟᱢᱟ, ᱠᱤᱱᱛᱩ 10 ᱫᱤᱱ ᱥᱚᱢᱚᱭ ᱮᱢᱟᱞᱮᱢ, ᱟᱞᱮᱭᱟᱜ ᱠᱟᱹᱴᱤᱡ ᱦᱤᱥᱟᱹᱵ ᱡᱚᱠᱷᱟ ᱧᱮᱞ ᱨᱮᱱᱟᱜ ᱵᱤᱥᱚᱭ ᱠᱟᱱᱟ᱾ ᱦᱤᱥᱟᱹᱵ ᱡᱚᱠᱷᱟ ᱧᱮᱞ ᱠᱟᱛᱮ ᱡᱟᱦᱟᱸᱭ ᱞᱟᱹᱭ ᱫᱟᱭ ᱚᱢᱚᱞ ᱚᱱᱟ ᱠᱳᱪᱤᱝ ᱠᱞᱟᱥ ᱨᱮ ᱯᱷᱨᱤ ᱛᱮ, ᱚᱱᱟ ᱯᱷᱨᱤ ᱠᱳᱪᱤᱝ ᱠᱞᱟᱥ ᱵᱟᱹᱭ ᱵᱟᱹᱭ ᱛᱮ ᱵᱚᱱᱫᱚᱭᱮᱱᱟ᱾ ᱚᱱᱟ ᱥᱟᱶᱛᱮ ᱯᱨᱟᱭᱢᱟᱨᱤ, ᱡᱟᱦᱟᱸ ᱱᱟᱨᱥᱟᱨᱤ ᱴᱩ 4 ᱯᱚᱨᱡᱚᱱᱛᱚ ᱡᱟᱦᱟᱸ ᱪᱟᱞᱟᱜ ᱠᱟᱱ ᱛᱟᱦᱮᱸᱫ, ᱱᱚᱰᱮᱱ ᱠᱤᱱ ᱜᱮ ᱵᱟᱨᱭᱟ ᱢᱟᱹᱭ ᱛᱟᱹᱠᱤᱱ ᱠᱤᱱ ᱯᱟᱲᱦᱟᱣ ᱠᱚ ᱛᱟᱦᱮᱸᱫ᱾ ᱰᱟᱠᱛᱟᱨ ᱵᱟᱹᱵᱩ ᱚᱱᱟ 2 ᱪᱟᱸᱫᱳ ᱨᱮ ᱵᱟᱹᱜᱤ ᱠᱟᱱ ᱛᱟᱦᱮᱸᱫ᱾ ᱛᱟᱠᱮᱨ ᱢᱟᱛᱟ ᱪᱤᱠᱟᱹᱭᱮᱱᱟ? ᱠᱳᱪᱤᱝ ᱢᱟ ᱪᱟᱞᱟᱜ ᱠᱟᱱ ᱜᱮ, ᱵᱟᱹᱭ ᱵᱟᱹᱭ 5 ᱴᱩ 12 ᱫᱚ ᱵᱚᱱᱫᱚᱭᱮᱱᱟ᱾ ᱵᱟᱹᱠᱤ ᱛᱟᱦᱮᱸᱭᱮᱱᱟ ᱰᱟᱠᱛᱟᱨ ᱵᱟᱹᱵᱩ ᱴᱟᱠᱟ ᱮᱢᱚᱜ ᱠᱟᱱ ᱛᱟᱦᱮᱸᱫ, ᱴᱷᱤᱲᱚ ᱴᱷᱚᱲᱚ ᱡᱟᱦᱟᱸ ᱞᱮᱠᱟ ᱜᱮ ᱢᱚᱴᱟᱢᱩᱴᱤ ᱪᱟᱞᱟᱜ ᱠᱟᱱ ᱛᱟᱦᱮᱸᱫ, ᱩᱱᱠᱩ ᱱᱟᱨᱥᱟᱨᱤ ᱠᱷᱚᱱ 4 ᱯᱚᱨᱡᱚᱱᱛᱚ᱾ ᱟᱫᱚ ᱚᱱᱠᱟᱱ ᱚᱠᱛᱚ ᱨᱮ ᱦᱚᱴᱟᱛ ᱠᱚᱨᱮ ᱪᱮᱫ ᱢᱚᱱᱮ ᱦᱩᱭᱮᱱ ᱛᱟᱠᱚᱣᱟ, ᱱᱚᱰᱮ ᱢᱤᱫᱴᱟᱝ ᱟᱵᱚ ᱴᱟᱣᱩᱱ ᱵᱟᱡᱟᱨ ᱥᱩᱨ ᱨᱮᱵᱚᱱ ᱛᱟᱦᱮᱸᱭᱮᱫᱟ, ᱟᱞᱮ ᱫᱚᱠᱚ ᱮᱲᱟᱣ ᱜᱮᱭᱟ, ᱟᱞᱮ ᱫᱚ ᱵᱟᱠᱚ ᱦᱚᱦᱚᱣᱟᱞᱮ ᱠᱟᱱᱟ, ᱵᱷᱟᱜᱮ ᱴᱷᱤᱠ ᱵᱩᱡᱽ ᱤᱫᱤ ᱠᱟᱱᱟ᱾ ᱟᱫᱚ ᱱᱩᱠᱩ ᱱᱚᱰᱮᱱ ᱠᱚ ᱡᱟᱦᱟᱸᱭ ᱠᱟᱱᱟ ᱠᱚ, ᱠᱤᱪᱷᱩ ᱵᱟᱭᱨᱮ ᱨᱮᱱ ᱦᱚᱲ ᱟᱛᱮ ᱱᱩᱠᱩ ᱦᱚᱲᱟᱜ ᱵᱚᱦᱚᱜ ᱮᱢᱚᱱ ᱠᱚ ᱢᱚᱜᱚᱡ ᱠᱚ ᱫᱷᱩᱞᱟᱹᱭ ᱠᱮᱫ ᱛᱟᱠᱚᱣᱟ, ᱮᱢᱚᱱ ᱠᱚ ᱵᱩᱡᱷᱟᱹᱣ ᱠᱮᱫ ᱠᱚᱣᱟ ᱡᱮ ᱟᱵᱚᱣᱟᱜ ᱯᱨᱚᱛᱷᱟᱜᱚᱛᱚ ᱡᱟᱦᱟᱸ ᱮᱰᱩᱠᱮᱥᱚᱱ, ᱚᱱᱟ ᱠᱷᱚᱱ ᱫᱚ ᱱᱚᱜᱼᱚᱭ ᱢᱤᱫᱴᱟᱝ ᱮᱰᱩᱠᱮᱥᱚᱱ ᱞᱟᱦᱟ ᱡᱟᱹᱨᱩᱲ ᱠᱟᱱ ᱛᱟᱵᱚᱱᱟ, ᱡᱟᱦᱟᱸ ᱫᱚ English medium, spoken English. This is the tree, this is the mosquito net, this is the ᱰᱟᱦᱟᱨ, ᱚᱸᱰᱮ ᱠᱚ ᱥᱮᱬᱟ ᱠᱚ ᱞᱟᱜᱟᱣᱟ᱾ ᱟᱫᱚ ᱥᱮᱛᱟᱜ ᱵᱮᱲᱟ ᱯᱨᱚᱛᱮᱠ ᱫᱤᱱ ᱠᱳᱪᱤᱝ ᱠᱚ ᱦᱤᱡᱩᱜᱼᱟ, ᱟᱞᱮ ᱫᱚ 8ᱴᱟ, 9ᱴᱟ, 8ᱴᱟ ᱠᱷᱚᱱ ᱠᱳᱪᱤᱝ, 7ᱴᱟ ᱠᱷᱚᱱ᱾ ᱟᱫᱚ ᱞᱮ ᱦᱤᱡᱩᱜᱼᱟ, ᱜᱤᱫᱽᱨᱟᱹ ᱠᱚ ᱟᱫᱚ ᱯᱟᱲᱦᱟᱜ ᱫᱚ ᱮᱱᱟᱨᱡᱤ ᱵᱟᱝ ᱛᱟᱦᱮᱱᱟ, ᱟᱸᱜᱚᱵ ᱵᱟᱲᱟᱭᱟᱠᱚ᱾ ᱪᱤᱠᱟᱹᱭᱮᱱᱟ ᱯᱮ ᱵᱟᱹᱵᱩ? ᱪᱤᱠᱟᱹᱭᱮᱱᱟ ᱠᱚ? ᱵᱟᱯᱮ ᱡᱟᱹᱯᱤᱫ ᱠᱟᱫᱟ ᱥᱮ ᱵᱟᱯᱮ ᱡᱚᱢ ᱠᱟᱫᱟ? ᱛᱚᱠᱷᱚᱱ ᱠᱚ ᱞᱟᱹᱭᱟ ᱡᱮ ᱟᱫᱚ ᱠᱚ ᱞᱟᱹᱭ ᱫᱟ, ᱞᱟᱹᱭ ᱫᱟᱠᱚ ᱡᱮ ᱚᱱᱮ ᱚᱱᱛᱮ ᱜᱚᱴᱟ ᱚᱱᱮ ᱫᱟᱨᱮ ᱠᱚᱨᱮ, ᱚᱱᱟ ᱠᱚᱨᱮ ᱜᱚᱴᱟ ᱞᱮ ᱤᱝᱞᱤᱥ, ᱥᱯᱳᱠᱮᱱ ᱤᱝᱞᱤᱥ ᱞᱮ ᱠᱞᱟᱥ ᱮᱫ ᱛᱟᱦᱮᱸᱫ᱾ ᱢᱟ ᱭᱟ, ᱟᱫᱚ ᱥᱯᱳᱠᱮᱱ ᱤᱝᱞᱤᱥ ᱚᱠᱚᱭ ᱦᱚᱴᱟᱛ ᱠᱚᱨᱮ ᱠᱚᱨᱟᱣ ᱠᱮᱫᱟ? ᱦᱚᱸᱜᱼᱚ ᱱᱤᱝᱠᱟᱹ ᱵᱤᱠᱨᱤᱛᱚ ᱢᱤᱫᱴᱟᱝ ᱢᱚᱥᱛᱤᱥᱠᱚ ᱢᱟᱱᱚᱥᱤᱠᱚᱛᱟ᱾ ᱱᱚᱜᱼᱚᱭ ᱧᱮᱞ ᱫᱚᱯᱮ ᱟᱯᱮ ᱡᱟᱦᱮᱨ ᱛᱷᱟᱱ, ᱚᱱᱟ ᱡᱟᱦᱮᱨ ᱛᱷᱟᱱ ᱵᱚᱨᱫᱷᱚᱢᱟᱱ ᱡᱮᱞᱟ ᱨᱮᱱ ᱟᱵᱚᱨᱮᱱ ᱰᱟᱠᱛᱟᱨ ᱵᱟᱹᱵᱩ ᱠᱚ 10,000 ᱴᱟᱠᱟ ᱠᱟᱛᱮ ᱜᱚᱲᱚ ᱠᱚ ᱮᱢ ᱠᱟᱫᱟ᱾ ᱚᱱᱟ ᱡᱟᱦᱮᱨ ᱛᱷᱟᱱ ᱫᱷᱤᱨᱤ ᱛᱮᱵᱚᱱ ᱛᱚᱞᱮᱫ ᱛᱟᱦᱮᱸᱫ᱾ ᱮᱠᱷᱚᱱᱳ ᱚᱸᱰᱮ ᱨᱟᱹᱯᱩᱫ ᱫᱷᱤᱨᱤ ᱠᱚ ᱦᱮᱱᱟᱜ ᱜᱮᱭᱟ, ᱧᱮᱞ ᱛᱟᱵᱚᱱ ᱯᱮ᱾ ᱟᱞᱮᱭᱟᱜ ᱠᱤ ᱚᱯᱚᱨᱟᱫᱷ ᱠᱟᱱ ᱛᱟᱞᱮᱭᱟ? ᱚᱱᱟ ᱠᱚᱢᱤᱴᱤ ᱡᱟᱦᱟᱸ ᱞᱮ ᱛᱟᱦᱮᱸ ᱠᱟᱱᱟ, ᱚᱱᱟ ᱫᱷᱤᱨᱤ ᱛᱮᱞᱮ ᱛᱚᱞ ᱦᱚᱪᱚᱭᱮᱫ ᱠᱚ ᱛᱟᱦᱮᱸᱫ᱾ ᱫᱤᱭᱮ ᱟᱞᱮ ᱢᱤᱫᱴᱟᱝ ᱠᱟᱛᱷᱟ ᱩᱱᱠᱩ ᱠᱚ ᱞᱟᱹᱭ ᱞᱮᱫᱟ, ᱡᱩᱫᱤ ᱜᱟᱱᱚᱜ ᱠᱷᱟᱱ, ᱵᱚᱸᱜᱟ ᱛᱷᱟᱱ ᱠᱟᱱᱟ ᱛᱚ, ᱚᱸᱰᱮ ᱫᱚ ᱵᱟᱝ ᱜᱟᱱᱚᱜᱼᱟ, ᱡᱩᱫᱤ ᱜᱟᱱᱚᱜ ᱠᱷᱟᱱ ᱟᱞᱮ ᱡᱟᱦᱟᱸᱭ ᱠᱚ 10,000 ᱴᱟᱠᱟ, 5,000 ᱴᱟᱠᱟ ᱪᱮᱛᱟᱱ ᱠᱚ ᱮᱢᱚᱜ ᱠᱟᱱᱟ, ᱩᱱᱠᱩᱣᱟᱜ ᱡᱩᱫᱤ ᱢᱤᱫᱴᱟᱝ ᱧᱩᱛᱩᱢ ᱨᱮᱱᱟᱜ ᱯᱷᱚᱞᱚᱠ ᱡᱩᱫᱤ ᱡᱟᱦᱟᱸ ᱨᱮ ᱵᱟᱹᱭᱥᱟᱹᱣ ᱜᱟᱱᱚᱜ ᱠᱷᱟᱱ, ᱧᱮᱞ ᱯᱮᱥᱮ, ᱚᱱᱟ ᱪᱤᱱᱛᱟᱹ᱾ ᱯᱨᱚᱥᱛᱟᱵ ᱞᱮ ᱟᱠᱟᱨ ᱞᱮ ᱟᱹᱜᱩ ᱠᱮᱫᱟ, ᱯᱨᱚᱥᱛᱟᱵ ᱠᱚ ᱰᱤᱱᱟᱭ ᱠᱮᱫᱟ, ᱱᱚᱰᱮ ᱧᱩᱛᱩᱢ ᱚᱞ ᱵᱟᱝ ᱜᱟᱱᱚᱜᱼᱟ᱾ ᱟᱞᱮᱭᱟᱜ ᱠᱟᱛᱷᱟ ᱜᱮ ᱵᱟᱠᱚ ᱜᱩᱨᱩᱛᱛᱚ ᱟᱫᱟ ᱩᱱᱠᱩ ᱫᱚ᱾ ᱛᱟᱨᱯᱚᱨᱮ ᱟᱞᱮ ᱞᱟᱹᱭ ᱠᱮᱫᱟ, ᱛᱟᱦᱞᱮ ᱜᱮᱴ ᱵᱟᱭᱨᱮ ᱜᱮ ᱢᱤᱫᱴᱟᱝ ᱯᱷᱚᱞᱚᱠ ᱟᱵᱚᱱ, ᱯᱷᱚᱞᱚᱠ ᱠᱟᱛᱮ ᱡᱟᱦᱟᱸᱭ 10,000 ᱴᱟᱠᱟ ᱱᱚᱰᱮ ᱠᱚ ᱮᱢᱚᱜ ᱠᱟᱱᱟ, 80, 90 ᱦᱟᱡᱟᱨ, 1,20,000 ᱴᱟᱠᱟ ᱠᱷᱚᱨᱪᱟ, ᱛᱚ ᱚᱸᱰᱮ ᱵᱚᱱ ᱫᱮᱱ ᱱᱤᱭᱟᱹ ᱵᱚᱱ ᱯᱩᱨᱟᱹᱣ ᱠᱟᱜ ᱜᱮ᱾ ᱵᱟᱝ, ᱵᱟᱭ ᱜᱟᱱᱚᱜᱼᱟ, ᱵᱟᱭ ᱜᱟᱱᱚᱜᱼᱟ᱾ ᱱᱩᱠᱩ ᱫᱚ ᱟᱫᱚ ᱩᱞᱴᱟᱹ ᱯᱟᱞᱴᱟ ᱪᱤᱱᱛᱟᱹ ᱵᱷᱟᱵᱽᱱᱟ ᱛᱟᱠᱚ, ᱱᱩᱠᱩ ᱫᱚ ᱞᱟᱜᱟ ᱥᱟᱦᱟ ᱠᱚᱢ ᱫᱮᱱ, ᱱᱩᱠᱩ ᱫᱚ ᱵᱟᱝ ᱜᱟᱱᱚᱜᱼᱟ᱾ ᱟᱫᱚ ᱟᱞᱮ ᱫᱚ ᱯᱟᱛᱛᱟ ᱜᱮ ᱵᱟᱠᱚ ᱮᱢᱟ ᱞᱮᱭᱟ, ᱚᱱᱠᱟ ᱜᱮ ᱦᱮᱱᱟᱜ ᱜᱮᱭᱟ᱾ ᱱᱚᱜᱼᱚᱭ ᱢᱟᱹᱡᱷᱤ ᱛᱷᱟᱱ ᱯᱮ ᱧᱮᱞ ᱮᱫᱟ, ᱟᱯᱮ ᱵᱟᱵᱟ ᱟᱸᱡᱚᱢ ᱯᱮ ᱵᱷᱟᱜᱮ ᱴᱷᱤᱠ, ᱱᱤᱡᱮ ᱟᱛᱳ ᱩᱭᱦᱟᱹᱨ ᱛᱟᱵᱚᱱ ᱯᱮ, ᱟᱵᱚᱣᱟᱜ ᱢᱟᱹᱡᱷᱤ ᱛᱷᱟᱱ ᱫᱚ ᱪᱮᱫ ᱞᱮᱠᱟ ᱵᱚᱱ ᱵᱮᱱᱟᱣᱟ? ᱵᱟᱝ ᱟᱞᱳᱪᱚᱱᱟ ᱨᱮᱱᱟᱜ ᱯᱷᱚᱞ ᱤᱧ ᱞᱟᱹᱭ ᱮᱫᱟ ᱱᱤᱭᱟᱹ ᱠᱚᱫᱚ᱾ ᱟᱵᱚ ᱢᱟᱹᱡᱷᱤ ᱛᱷᱟᱱ ᱵᱮᱲᱦᱟᱭᱟᱵᱚᱱ ᱥᱮ ᱵᱟᱝ? ᱡᱮᱱᱚ ᱵᱮᱲᱦᱟᱭ ᱛᱮᱵᱚᱱ ᱟᱹᱪᱩᱨ ᱫᱟᱲᱟᱱ ᱢᱟ, ᱮᱱᱮᱡ ᱛᱮ, ᱪᱩᱢᱟᱹᱲᱟᱭᱟ᱾ ᱱᱚᱜᱼᱚᱭ ᱢᱟᱹᱡᱷᱤ ᱛᱷᱟᱱ ᱵᱤᱱᱟᱹ ᱟᱞᱳᱪᱚᱱᱟ ᱠᱟᱛᱮ ᱢᱟ ᱱᱤᱭᱟᱹ ᱪᱮᱫ ᱞᱮᱠᱟᱢ ᱪᱩᱢᱟᱹᱲᱟᱭᱟ, ᱪᱮᱫ ᱞᱮᱠᱟ ᱱᱚᱜᱼᱚᱭ ᱢᱟᱹᱡᱷᱤ ᱛᱷᱟᱱ ᱢᱟ ᱧᱮᱞ ᱯᱮ, ᱠᱚᱭᱚᱜᱟᱜ ᱯᱮ, ᱪᱮᱫ ᱞᱮᱠᱟ ᱵᱚᱱ ᱪᱩᱢᱟᱹᱲᱟᱭᱟ᱾ ᱛᱟᱦᱞᱮ ᱚᱱᱟ ᱪᱩᱢᱟᱹᱲᱟ ᱞᱟᱹᱜᱤᱫ ᱚᱱᱟ ᱠᱟᱹᱴᱤᱡ ᱪᱩᱞᱩᱝ ᱡᱟᱭᱜᱟ ᱡᱩᱫᱤ ᱚᱱᱟ ᱵᱟᱝ ᱛᱟᱦᱮᱱᱟ, ᱛᱚ ᱚᱱᱟ ᱵᱤᱥᱚᱭ ᱱᱚᱣᱟ ᱱᱤᱭᱮ, ᱛᱟᱨᱯᱚᱨ ᱚᱱᱟ ᱯᱟᱨᱚᱢ ᱪᱮᱫ ᱦᱩᱭᱱᱟ, ᱛᱮᱦᱮᱧ ᱟᱠᱚ ᱠᱚ ᱢᱤᱫᱴᱟᱝ ᱠᱚ ᱞᱤᱠᱷᱤᱛᱚ ᱯᱤᱴᱤᱥᱚᱱ ᱳᱥᱤ ᱠᱚ ᱮᱢ ᱠᱟᱣᱫᱮᱭᱟ ᱡᱮ ᱱᱚᱰᱮ ᱠᱳᱪᱤᱝ ᱠᱞᱟᱥ ᱪᱟᱞᱟᱜ ᱠᱟᱱᱟ᱾ ᱛᱟ ᱟᱹᱯᱩᱡ ᱡᱟᱦᱟᱸᱭ ᱱᱤᱛᱚᱜ ᱠᱚᱨᱢᱚᱠᱚᱨᱛᱟ ᱦᱮᱱᱟᱜ ᱯᱮᱭᱟ, ᱫᱮᱱ ᱩᱫᱩᱜ ᱯᱮ ᱚᱠᱟᱴᱷᱮᱱ ᱠᱳᱪᱤᱝ ᱠᱞᱟᱥ ᱛᱤᱥ ᱪᱟᱞᱟᱜ ᱠᱟᱱᱟ, ᱫᱮᱱ ᱟᱞᱮ ᱞᱮ ᱧᱮᱞᱟ, ᱫᱤᱥᱚᱢ ᱦᱚᱲ ᱠᱚ ᱧᱮᱞᱟ᱾ ᱟᱯᱮ ᱱᱤᱭᱟᱹ ᱯᱨᱚᱥᱱᱚ ᱨᱟᱠᱟᱵ ᱯᱮ, ᱚᱠᱟᱨᱮ ᱠᱳᱪᱤᱝ ᱠᱞᱟᱥ ᱪᱟᱞᱟᱜ ᱠᱟᱱᱟ, ᱫᱮᱱ ᱞᱮ ᱧᱮᱞᱟ᱾ ᱚᱠᱟᱨᱮ ᱚᱞᱪᱤᱠᱤ ᱥᱠᱩᱞ ᱪᱟᱞᱟᱜ ᱠᱟᱱᱟ ᱧᱮᱞ ᱟᱞᱮ᱾ ᱱᱚᱜᱼᱚᱭ ᱱᱤᱭᱟᱹ ᱠᱟᱛᱷᱟ ᱠᱚ ᱟᱯᱮ ᱯᱨᱚᱥᱱᱚ ᱨᱟᱠᱟᱵ ᱛᱟᱵᱚᱱ ᱯᱮ᱾ ᱱᱤᱭᱟᱹ ᱠᱟᱛᱷᱟ ᱫᱚ ᱟᱞᱮ ᱱᱤᱭᱟᱹ ᱞᱮ ᱞᱟᱹᱭ ᱞᱮᱫ ᱛᱮ ᱟᱞᱮ ᱠᱚ ᱥᱟᱺᱜᱤᱧ ᱨᱮᱠᱚ ᱥᱟᱦᱟ ᱟᱠᱟᱫ ᱞᱮᱭᱟ᱾ ᱱᱚᱜᱼᱚᱭ ᱡᱮ ᱡᱟᱦᱮᱨ ᱛᱷᱟᱱ, ᱡᱟᱦᱮᱨ ᱛᱷᱟᱱ ᱨᱮ ᱵᱚᱸᱜᱟ ᱵᱩᱨᱩ ᱡᱟᱦᱟᱸᱭ ᱡᱟᱦᱟᱸᱭ ᱵᱤᱰᱤᱳ ᱥᱟᱦᱮᱵ ᱮ ᱞᱟᱹᱭ ᱠᱮᱫᱟ, ᱱᱩᱭᱟ ᱟᱞᱮ ᱡᱚᱠᱷᱚᱱ ᱜᱮ ᱱᱤᱝᱠᱟᱹ ᱵᱟᱝ ᱠᱚ ᱮᱵᱷᱚᱭᱮᱰ ᱮᱫ ᱞᱮᱭᱟ ᱠᱚ, ᱟᱞᱮ ᱛᱚᱠᱷᱚᱱ ᱜᱮ ᱢᱤᱴᱤᱝ ᱞᱮ ᱰᱟᱠᱟᱣ ᱠᱮᱫᱟ᱾ ᱢᱟᱱᱚᱛᱟᱱ ᱜᱟᱸᱜᱟᱞ ᱠᱤᱥᱠᱩ ᱢᱤᱴᱤᱝ ᱮ ᱦᱚᱦᱚ ᱠᱮᱫᱟ, 28/8/24 ᱨᱮ ᱢᱤᱫᱴᱟᱝ ᱪᱤᱴᱷᱤ ᱠᱟᱛᱮ ᱦᱚᱦᱚ ᱠᱮᱫᱟ, ᱚᱠᱚᱭ ᱦᱚᱸ ᱵᱟᱠᱚ ᱦᱮᱡ ᱞᱮᱱᱟ, ᱠᱳᱱᱳ ᱥᱚᱦᱚᱡᱳᱜᱤᱛᱟ ᱵᱟᱹᱱᱩᱜ᱾ ᱚᱱᱟ ᱛᱟᱭᱱᱚᱢ 29/9/24 ᱨᱮ ᱢᱤᱴᱤᱝ ᱦᱚᱦᱚᱭᱮᱱᱟ᱾ ᱚᱱᱟ ᱨᱮᱦᱚᱸ ᱡᱚᱠᱷᱚᱱ ᱟᱞᱮ ᱞᱮ ᱧᱮᱞᱚᱜ ᱠᱟᱱᱟ ᱡᱮ ᱵᱤᱱ ᱞᱟᱹᱭᱛᱮ ᱫᱟᱨᱮ, ᱟᱵᱚ ᱵᱚ ᱡᱟᱦᱮᱨ ᱨᱮ ᱪᱮᱫ ᱵᱚᱱ ᱵᱚᱸᱜᱟᱭᱟ? ᱫᱟᱨᱮ ᱵᱚᱱ ᱵᱚᱸᱜᱟ ᱵᱩᱨᱩᱣᱟ᱾ ᱡᱟᱦᱟᱸ ᱫᱟᱨᱮ ᱫᱚ ᱟᱵᱚ ᱚᱱᱟᱜᱮ ᱟᱵᱚᱨᱮᱱ ᱵᱚᱸᱜᱟ ᱵᱩᱨᱩ ᱢᱮᱱᱛᱮ ᱵᱚᱱ ᱢᱚᱱᱮᱭᱟ, ᱡᱟᱦᱟᱸ ᱠᱷᱚᱱ ᱚᱠᱥᱤᱡᱮᱱ, ᱟᱵᱚᱨᱮᱱ ᱦᱟᱯᱲᱟᱢ ᱠᱚ ᱪᱮᱫ ᱠᱚᱠᱚ ᱩᱭᱦᱟᱹᱨ ᱞᱮᱫᱟ ᱵᱟᱹᱧ ᱵᱟᱲᱟᱭᱟ, ᱱᱤᱛᱚᱜ ᱫᱚ ᱡᱩᱜᱽ ᱨᱮᱱ ᱠᱚ ᱞᱟᱹᱭᱫᱟ ᱚᱱᱟ ᱠᱷᱚᱱ ᱚᱠᱥᱤᱡᱮᱱ ᱧᱟᱢᱚᱜ ᱠᱟᱱᱟ, ᱚᱱᱟ ᱠᱷᱚᱱ ᱡᱚᱢᱟᱜ ᱧᱟᱢᱚᱜ ᱠᱟᱱᱟ, ᱚᱱᱟ ᱠᱷᱚᱱ ᱧᱩᱣᱟᱜ ᱧᱟᱢᱚᱜ ᱠᱟᱱᱟ, ᱫᱟᱜ ᱦᱚᱸ ᱚᱱᱟ ᱠᱷᱚᱱ ᱜᱮ ᱦᱩᱭᱩᱜ ᱠᱟᱱᱟ᱾ ᱛᱚ ᱚᱱᱟ ᱫᱟᱨᱮ ᱠᱳᱱᱳ ᱨᱚᱠᱚᱢ ᱤᱧ ᱞᱟᱹᱭᱫᱟᱹᱧ ᱫᱟᱜ ᱨᱮᱱᱟᱜ ᱫᱟᱨᱮ ᱡᱩᱫᱤ ᱛᱟᱦᱮᱱ ᱠᱷᱟᱱ, ᱡᱩᱫᱤ ᱚᱥᱩᱵᱤᱫᱷᱟ ᱦᱩᱭᱩᱜ ᱠᱷᱟᱱ, ᱱᱤᱱᱟᱹᱜ ᱜᱟᱱ ᱫᱟᱨᱮ ᱵᱷᱤᱛᱤᱨ ᱨᱮ ᱢᱟᱜ ᱫᱚ ᱦᱩᱭᱩᱜ ᱜᱮᱭᱟ, ᱦᱩᱭ ᱫᱟᱲᱮᱭᱟᱜᱼᱟ᱾ ᱢᱮᱱᱠᱷᱟᱱ ᱜᱟᱞᱢᱟᱨᱟᱣ ᱨᱮᱱᱟᱜ ᱯᱨᱚᱭᱳᱡᱚᱱ ᱵᱟᱠᱚ ᱢᱚᱱᱮ ᱞᱮᱫᱟ᱾ ᱦᱮᱸ, ᱱᱤᱭᱟᱹ ᱜᱮ ᱟᱞᱮᱭᱟᱜ ᱫᱩᱠ ᱛᱟᱞᱮ, ᱱᱤᱭᱟᱹ ᱜᱮ ᱟᱞᱮ ᱠᱤᱱᱛᱩ ᱚᱯᱚᱨᱟᱫᱷ ᱛᱟᱞᱮ, ᱱᱤᱭᱟᱹ ᱜᱮ ᱟᱞᱮᱭᱟᱜ ᱯᱨᱚᱥᱱᱚ ᱨᱟᱠᱟᱵ ᱚᱯᱚᱨᱟᱫᱷ ᱛᱟᱞᱮ᱾ ᱛᱨᱤᱛᱤᱭᱚᱛᱚ, ᱚᱱᱟ ᱡᱟᱦᱟᱸ ᱯᱟᱥ ᱨᱮ ᱚᱲᱟᱜ, ᱡᱟᱦᱮᱨ ᱦᱟᱱᱟ ᱯᱟᱦᱴᱟ, ᱦᱟᱭᱨᱳᱰ ᱫᱷᱟᱨᱮ, ᱚᱱᱟ ᱴᱳᱴᱟᱞ ᱜᱮ ᱠᱤᱱᱛᱩ ᱟᱵᱚᱣᱟᱜ ᱛᱟᱦᱮᱸ ᱠᱟᱱᱟ᱾ ᱟᱯᱮ ᱯᱮ ᱵᱟᱲᱟᱭᱟ, ᱵᱷᱟᱜᱮ ᱴᱷᱤᱠ ᱫᱤᱥᱟᱹᱭ ᱛᱟᱵᱚᱱ ᱯᱮ, ᱟᱵᱚ ᱯᱷᱳᱨ ᱞᱮᱱ ᱛᱟᱦᱮᱸ ᱠᱟᱱᱟ, ᱯᱷᱳᱨ ᱞᱮᱱ ᱠᱷᱚᱱ ᱛᱮᱦᱮᱧ ᱠᱤᱱᱛᱩ ᱥᱤᱠᱥ ᱞᱮᱱ ᱠᱟᱱᱟ᱾ ᱛᱟᱦᱞᱮ ᱨᱳᱰ ᱫᱚ ᱮᱠᱥᱴᱮᱱᱥᱚᱱ ᱦᱩᱭᱩᱜ ᱠᱟᱱᱟ ᱥᱚᱵ ᱥᱚᱢᱚᱭ, ᱢᱮᱱᱠᱷᱟᱱ ᱩᱱᱤ ᱫᱤᱠᱩ ᱫᱚ ᱯᱚᱪᱚ ᱦᱤᱡᱩᱜ ᱠᱟᱱᱟᱭ, ᱡᱟᱦᱟᱸ ᱥᱮᱫ ᱜᱮ ᱯᱚᱪᱚ ᱦᱤᱡᱩᱜ ᱠᱟᱱᱟᱭ᱾ ᱡᱩᱫᱤ ᱵᱟᱭ ᱯᱚᱪᱚᱭᱮᱱᱟ, ᱴᱷᱤᱠ ᱜᱮᱭᱟ, ᱫᱮᱠ ᱵᱟᱹᱵᱩ, ᱟᱢ ᱵᱮᱵᱥᱟ ᱠᱟᱛᱮᱢ ᱡᱚᱢ ᱫᱟ, ᱱᱤᱱ ᱫᱤᱱ ᱦᱮᱱᱟᱢᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱱᱤᱭᱟᱹ ᱪᱮᱫ ᱞᱮᱠᱟ ᱦᱮᱱᱟᱜ ᱛᱟᱢᱟ, ᱚᱱᱠᱟ ᱠᱟᱛᱮ ᱜᱮ ᱟᱢ ᱫᱚ ᱟᱹᱥᱩᱞᱚᱜ ᱢᱮ᱾ ᱰᱷᱟᱹᱞᱟᱹᱭ ᱵᱟᱞᱮ ᱰᱷᱟᱹᱞᱟᱹᱭ ᱦᱚᱪᱚ ᱟᱢᱟ, ᱱᱤᱭᱟᱹ ᱜᱮ ᱵᱟᱜᱟᱣ ᱛᱟᱢ, ᱱᱤᱭᱟᱹ ᱨᱮᱜᱮ ᱟᱹᱥᱩᱞᱚᱜ ᱢᱮ᱾ ᱢᱟᱹᱱ ᱢᱟᱹᱱ ᱛᱮ ᱚᱠᱚᱭ ᱠᱚᱪᱚ ᱠᱚ ᱡᱩᱠᱛᱤ ᱠᱮᱫᱟ ᱠᱚ, ᱚᱠᱚᱭ ᱠᱚᱪᱚ ᱠᱚ ᱪᱤᱠᱟᱹ ᱠᱮᱫᱟ, ᱡᱟᱦᱮᱨ ᱨᱮᱱᱟᱜ ᱥᱟᱵᱢᱟᱨᱥᱟᱞ ᱠᱟᱨᱮᱱᱴ ᱨᱟᱠᱟᱵ ᱠᱟᱛᱮ ᱫᱟᱜ ᱠᱚ ᱮᱢᱟ ᱫᱮᱭᱟ᱾ ᱦᱚᱭᱛᱚ ᱴᱟᱠᱟ ᱯᱚᱭᱥᱟ ᱨᱮᱱᱟᱜ ᱪᱩᱠᱛᱤ ᱠᱟᱛᱮ ᱜᱮ ᱫᱟᱜ ᱠᱚ ᱮᱢ ᱠᱟᱣᱫᱮᱭᱟ᱾ ᱢᱮᱱᱠᱷᱟᱱ ᱩᱱᱤ ᱫᱤᱠᱩ ᱪᱮᱫᱟᱜ ᱱᱤᱭᱟᱹ ᱯᱨᱚᱥᱱᱚ ᱨᱟᱠᱟᱵ ᱠᱟᱱᱟ ᱩᱱᱤ ᱛᱩᱲᱩᱠᱟᱜ, ᱱᱚᱰᱮ ᱟᱵᱚ ᱦᱚᱸ ᱡᱟᱦᱮᱨ ᱛᱷᱟᱱ ᱡᱟᱦᱟᱸᱭ ᱯᱳᱭᱞᱳ ᱯᱳᱭᱞᱳ ᱵᱚᱱ ᱦᱮᱡ ᱞᱮᱱᱟ, ᱪᱮᱫ ᱞᱮᱠᱟ ᱜᱟᱵᱷᱟ ᱛᱟᱦᱮᱸ ᱠᱟᱱᱟ, ᱧᱮᱞ ᱞᱮᱫᱟ ᱯᱮ, ᱡᱚᱛᱚ ᱨᱮᱱᱟᱜ ᱫᱟᱜ ᱱᱚᱰᱮ ᱦᱮᱡ ᱠᱟᱛᱮ ᱛᱚᱵᱟᱜ ᱠᱟᱱ ᱛᱟᱦᱮᱸᱫ, ᱡᱟᱦᱮᱨ ᱵᱩᱴᱟᱹ ᱵᱟᱢ ᱥᱮᱱ ᱫᱟᱲᱮᱭᱟᱜᱼᱟ᱾ ᱛᱚ ᱚᱱᱟ ᱦᱟᱥᱟ ᱜᱤᱰᱤ ᱦᱩᱭ ᱞᱮᱱᱟ, ᱢᱤᱫ ᱡᱟᱭᱜᱟ ᱨᱮ ᱠᱟᱹᱴᱤᱡ ᱰᱚᱵᱷᱟᱜ ᱛᱟᱦᱮᱸ ᱠᱟᱱᱟ, ᱚᱱᱟ ᱢᱤᱫ ᱜᱟᱹᱰᱤ ᱦᱟᱥᱟ ᱟᱭᱟᱜ ᱚᱲᱟᱜ ᱨᱮ ᱥᱟᱢᱟᱝ ᱨᱮ ᱛᱷᱩᱢ ᱛᱟᱦᱮᱸ ᱠᱟᱱᱟ, ᱚᱱᱟ ᱦᱟᱥᱟ ᱟᱹᱜᱩ ᱠᱟᱛᱮ ᱟᱡ ᱟᱹᱜᱩ ᱞᱮ ᱥᱮᱱ ᱞᱮᱱᱟ, ᱜᱟᱹᱰᱤ ᱞᱮ ᱠᱚᱞ ᱞᱮᱫᱟ, ᱵᱟᱭ ᱟᱹᱜᱩ ᱦᱚᱪᱚᱣᱟᱜ ᱞᱮᱭᱟ᱾ ᱛᱟ ᱩᱱᱤ ᱦᱚᱲ ᱜᱮ ᱟᱫᱚ ᱟᱠᱚ ᱠᱚ ᱜᱚᱲᱚ ᱟᱫᱮᱭᱟ᱾ ᱦᱚᱸᱜᱼᱚ ᱱᱤᱭᱟᱹ ᱠᱚ ᱵᱤᱥᱚᱭ ᱠᱟᱱᱟ᱾ ᱱᱚᱰᱮ ᱵᱚᱞᱚ ᱟᱢ ᱫᱚ ᱵᱟᱢ ᱧᱟᱢᱟ, ᱛᱤᱥ ᱟᱡ ᱠᱚ ᱞᱟᱹᱭᱟ ᱛᱚᱵᱮᱢ ᱵᱚᱞᱚ ᱫᱟᱲᱮᱭᱟᱜᱼᱟ᱾ ᱱᱚᱜᱼᱚ ᱱᱤᱭᱟᱹ ᱵᱤᱥᱚᱭ ᱠᱚ᱾ ᱟᱹᱫᱤᱵᱟᱹᱥᱤ ᱠᱚᱣᱟᱜ ᱡᱟᱦᱟᱸ ᱱᱤᱭᱟᱹ ᱥᱩᱨ ᱥᱩᱯᱩᱨ, ᱱᱤᱭᱟᱹ ᱫᱚ ᱢᱤᱫᱴᱟᱝ ᱡᱟᱦᱮᱨ ᱫᱚ ᱡᱮᱢᱚᱱ ᱫᱟᱨᱮ ᱫᱚ ᱟᱵᱚᱣᱟᱜ ᱫᱟᱲᱮ ᱠᱟᱱᱟ, ᱱᱤᱭᱟᱹ ᱡᱟᱦᱮᱨ ᱜᱮ ᱟᱵᱚᱣᱟᱜ ᱫᱟᱲᱮ ᱠᱟᱱᱟ᱾ ᱡᱟᱦᱮᱨ ᱵᱮᱲᱦᱟᱭ ᱛᱮ ᱵᱚᱨᱫᱷᱚᱢᱟᱱ ᱴᱳᱴᱟᱞ ᱵᱤᱵᱷᱤᱱᱱᱚ ᱵᱞᱚᱠ ᱨᱮᱱ ᱥᱟᱱᱛᱟᱲ ᱵᱚᱱ ᱡᱩᱢᱤᱫ ᱠᱟᱱᱟ᱾ ᱟᱨ ᱱᱤᱭᱟᱹ ᱡᱩᱢᱤᱫ ᱧᱮᱞ ᱠᱟᱛᱮ ᱜᱮ ᱪᱷᱟᱹᱛᱤᱠ ᱠᱚᱫᱚ ᱠᱚ ᱠᱟᱹᱴᱤᱡ ᱨᱮᱦᱚᱸ ᱠᱚ ᱞᱩᱵ ᱞᱩᱵᱷᱟᱹᱜ ᱠᱟᱱᱟ ᱠᱚ᱾ ᱚᱱᱠᱟᱜᱮ ᱟᱞᱮ ᱱᱚᱜᱼᱚᱭ ᱡᱟᱦᱮᱨ ᱡᱟᱦᱟᱸᱭ ᱫᱟᱱ ᱠᱟᱜ, ᱡᱟᱦᱮᱨ ᱛᱷᱟᱱ ᱡᱟᱦᱟᱸ ᱵᱚᱱ ᱧᱮᱞ ᱮᱫᱟ, 19 ᱠᱟᱴᱟ, 18 ᱠᱟᱴᱟ ᱦᱟᱥᱟ ᱛᱟᱭ ᱩᱱᱤ ᱵᱩᱰᱷᱤᱭᱟᱜ ᱥᱟᱱᱛᱤ ᱴᱩᱰᱩ, ᱩᱱᱤᱭᱟᱜ ᱢᱤᱫᱴᱟᱝ ᱡᱟᱭᱜᱟ ᱦᱟᱱᱛᱮ ᱨᱮ ᱢᱟᱹᱱ ᱢᱟᱹᱱ ᱛᱮ ᱪᱷᱟᱹᱛᱤᱠ ᱡᱮᱛᱮ ᱠᱚ ᱟᱹᱠᱷᱨᱤᱧᱮᱫ ᱛᱟᱦᱮᱸᱫ᱾ ᱢᱤᱫᱴᱟᱝ ᱠᱟᱜᱚᱡᱽ ᱨᱮᱠᱚ ᱥᱳᱭ ᱦᱚᱪᱚ ᱟᱠᱟᱫᱮᱭᱟ᱾ ᱩᱱᱤ ᱞᱟᱹᱭ ᱫᱟ, "ᱤᱧ ᱫᱚ ᱥᱳᱭ ᱯᱚᱭᱥᱟ ᱱᱚᱣᱟ ᱴᱟᱠᱟ ᱵᱟᱠᱷᱟᱱ ᱫᱚ ᱤᱧ ᱫᱚ ᱵᱟᱹᱧ ᱵᱟᱲᱟᱭᱟ᱾ ᱤᱧᱟᱹᱜ ᱡᱟᱭᱜᱟ ᱪᱚ ᱚᱠᱚᱭ ᱪᱚᱠᱚ ᱢᱮᱱ ᱠᱟᱣᱫᱮᱭᱟ, ᱵᱟᱹᱭ ᱵᱟᱹᱭ ᱛᱮ ᱥᱮᱱ ᱠᱟᱛᱮ ᱧᱮᱞ ᱫᱟᱭ, ᱚᱱᱟ ᱡᱟᱭᱜᱟ ᱠᱚ ᱫᱚᱠᱷᱚᱞᱮᱫ ᱛᱤᱧᱟᱹ᱾ ᱚᱠᱚᱭ ᱠᱚ ᱫᱚᱠᱷᱚᱞ ᱫᱟ, ᱚᱲᱟᱜ ᱠᱚ ᱫᱩᱣᱟᱹᱨ ᱠᱚ ᱵᱮᱱᱟᱣ ᱠᱟᱫᱟ, ᱥᱮᱱ ᱠᱟᱛᱮ ᱞᱮ ᱧᱮᱞ ᱠᱮᱫᱟ ᱥᱟᱹᱨᱤ ᱜᱮ᱾ ᱚᱵᱚᱥᱥᱚ ᱱᱟᱭᱠᱮ ᱜᱮ ᱱᱤᱭᱟᱹ ᱫᱚᱭ ᱠᱷᱚᱵᱚᱨᱟᱫ ᱞᱮ ᱛᱟᱦᱮᱸᱫ, ᱟᱵᱚᱨᱮᱱ ᱜᱚᱱᱮᱥ ᱫᱚ᱾ ᱥᱮᱱ ᱱᱟᱞᱮ, ᱥᱮᱱ ᱠᱟᱛᱮ ᱞᱮ ᱧᱮᱞ ᱵᱟᱲᱟ ᱠᱮᱫᱟ, ᱰᱮᱴ ᱠᱮᱫᱟᱞᱮ, ᱫᱚᱥᱟᱨ ᱦᱤᱞᱳᱜ ᱜᱮᱞᱮ ᱪᱟᱞᱟᱣ ᱮᱱᱟ, ᱥᱮᱛᱟᱜ ᱨᱮ ᱨᱚᱵᱤᱵᱟᱨ ᱛᱟᱦᱮᱸ ᱠᱟᱱᱟ᱾ ᱟᱞᱮ ᱟᱠᱚᱣᱟᱜ ᱚᱱᱟ ᱡᱟᱦᱟᱸ ᱴᱟᱞᱤ ᱴᱚᱱᱤᱠ ᱨᱮᱱᱟᱜ ᱴᱤᱱ ᱨᱮᱱᱟᱜ ᱛᱟᱦᱮᱸ ᱠᱟᱱᱟ, ᱞᱳᱦᱟ ᱨᱮᱱᱟᱜ ᱪᱮᱱᱮᱞ ᱠᱚ ᱛᱟᱦᱮᱸ ᱠᱟᱱᱟ, ᱪᱟᱭᱱᱟ ᱯᱟᱹᱪᱤᱨ ᱛᱟᱦᱮᱸ ᱠᱟᱱᱟ, ᱡᱚᱛᱚ ᱞᱮ ᱠᱩᱴᱟᱹᱢ ᱨᱟᱹᱯᱩᱫ ᱠᱮᱫᱟ᱾ ᱡᱷᱟᱹᱣ ᱡᱷᱟᱹᱣ ᱠᱷᱚᱱ ᱦᱟᱱᱛᱮ ᱠᱷᱚᱱ ᱫᱟᱹᱲ ᱟᱹᱜᱩ ᱠᱮᱫᱟ ᱠᱚ ᱦᱚᱲ᱾ ᱪᱮᱫ ᱠᱚ ᱞᱟᱹᱭᱟᱫ ᱞᱮᱭᱟ ᱡᱮ ᱪᱮᱫᱟᱜ ᱯᱮ ᱨᱟᱹᱯᱩᱫ ᱫᱟ? ᱛᱚ ᱱᱤᱭᱟᱹ ᱫᱚ ᱪᱮᱫᱟᱜ, ᱚᱠᱚᱭ ᱵᱮᱱᱟᱣ ᱢᱮᱱ ᱠᱟᱜ ᱯᱮ? ᱱᱤᱭᱟᱹ ᱫᱚ ᱱᱩᱭ ᱵᱩᱲᱦᱤᱭᱟᱜ ᱡᱟᱭᱜᱟ ᱠᱟᱱᱟ, ᱱᱩᱭ ᱫᱚ ᱪᱮᱫᱟᱜ ᱯᱮ ᱵᱮᱱᱟᱣ ᱠᱟᱫᱟ? ᱱᱮᱯᱟᱞᱮ ᱠᱟᱱᱟ᱾ ᱞᱟᱹᱭ ᱫᱟᱠᱚ ᱟᱞᱮ ᱴᱟᱠᱟ ᱛᱮᱞᱮ ᱠᱤᱨᱤᱧ ᱠᱮᱫᱟ᱾ ᱚᱠᱚᱭ ᱴᱷᱮᱱ ᱯᱮ ᱠᱤᱨᱤᱧ ᱠᱮᱫᱟ? ᱞᱟᱹᱭ ᱠᱮᱫᱟ ᱠᱚ ᱱᱤᱭᱟᱹ ᱛᱩᱲᱩᱠ ᱢᱤᱫᱴᱟᱝ ᱠᱚ ᱞᱟᱹᱭ ᱠᱮᱫᱮᱭᱟ᱾ ᱛᱚ ᱛᱩᱲᱩᱠ ᱴᱷᱮᱱ ᱟᱞᱮ ᱞᱮ, ᱴᱷᱤᱠ ᱟᱪᱷᱮ, ᱟᱢᱮᱢ ᱠᱤᱨᱤᱧ ᱠᱟᱜ ᱠᱷᱟᱱ ᱴᱟᱠᱟ ᱫᱤᱭᱮᱢ ᱠᱤᱨᱤᱧ ᱠᱮᱫᱟ, ᱢᱮᱱᱠᱷᱟᱱ ᱱᱩᱭ ᱵᱩᱲᱦᱤ ᱫᱚ 1 ᱴᱟᱠᱟ ᱟᱢᱮᱢ ᱧᱟᱢ ᱠᱟᱫᱟ? ᱵᱩᱲᱦᱤ ᱞᱟᱹᱭ ᱫᱟ ᱵᱟᱝ᱾ ᱡᱟᱦᱟᱱᱟᱜ ᱮᱢ ᱥᱳᱭ ᱠᱟᱫᱟ? ᱥᱳᱭ ᱫᱩᱧ ᱥᱳᱭ ᱠᱟᱫᱟ ᱵᱟᱹᱵᱩ, ᱤᱧ ᱠᱚ ᱢᱮᱛᱟᱫᱤᱧᱟ ᱟᱢᱟᱜ ᱤᱱᱫᱤᱨᱟ ᱟᱵᱟᱥ ᱦᱩᱭᱩᱜᱼᱟ, ᱚᱱᱟ ᱦᱚᱛᱮᱡ ᱛᱮ ᱫᱮᱱ ᱱᱤᱭᱟᱹ ᱠᱟᱜᱚᱡᱽ ᱨᱮ ᱥᱳᱭ ᱢᱮ᱾ ᱥᱳᱭ ᱠᱮᱫᱟᱭ ᱩᱱᱤ ᱵᱩᱲᱦᱤ, 5000 ᱴᱟᱠᱟ ᱠᱚ ᱮᱢ ᱠᱟᱣᱫᱮᱭᱟ᱾ 14 ᱠᱟᱴᱷᱟ ᱡᱟᱭᱜᱟ ᱨᱮᱱᱟᱜ ᱫᱟᱢ ᱟᱱᱩᱢᱟᱱᱤᱠ ᱤᱧ ᱞᱟᱹᱭᱫᱟ, ᱢᱚᱴᱟᱢ 7 14 98 ᱞᱚᱠᱠᱷᱚ ᱴᱟᱠᱟ᱾ ᱚᱱᱟ ᱴᱟᱠᱟ, ᱚᱱᱟ ᱡᱟᱭᱜᱟ ᱠᱚ ᱦᱟᱲᱚᱯ ᱫᱟ᱾ ᱟᱨ ᱫᱩᱠᱠᱷᱮᱨ ᱵᱤᱥᱚᱭ, ᱡᱷᱚᱛᱚ ᱠᱷᱚᱱ ᱫᱩᱠᱠᱷᱚ ᱨᱮᱱᱟᱜ ᱠᱟᱛᱷᱟ ᱠᱟᱱᱟ ᱱᱤᱭᱟᱹ, ᱡᱩᱫᱤ ᱱᱤᱭᱟᱹ 72 ᱢᱟᱭᱤᱞ ᱨᱮᱱᱟᱜ ᱱᱤᱭᱟᱹ ᱡᱟᱦᱮᱨ ᱠᱟᱱ ᱠᱷᱟᱱ, ᱩᱱ ᱦᱤᱞᱳᱜ ᱠᱤᱱᱛᱩ ᱚᱠᱚᱭ ᱜᱚᱜᱚ ᱵᱟᱵᱟ ᱵᱟᱠᱚ ᱚᱰᱚᱠ ᱠᱟᱫᱟ, ᱥᱩᱫᱷᱩ ᱜᱚᱰᱮᱛ ᱦᱟᱲᱟᱢ ᱚᱰᱚᱠ ᱞᱮᱱᱟ ᱩᱱ ᱦᱤᱞᱳᱜ, ᱟᱨ ᱱᱩᱭ ᱟᱵᱚᱨᱮᱱ ᱢᱟᱹᱡᱷᱤ ᱦᱟᱲᱟᱢ, ᱛᱟᱪᱷᱟᱲᱟ ᱱᱚᱰᱮ ᱢᱤᱫᱴᱟᱝ ᱦᱚᱲ ᱵᱟᱠᱚ ᱜᱚᱲᱚ ᱟᱠᱟᱫ ᱞᱮᱭᱟ᱾ ᱛᱟᱦᱞᱮ ᱩᱱ ᱫᱚ ᱟᱢ ᱫᱚ ᱩᱱᱤ ᱵᱩᱰᱷᱤᱭᱟᱜ ᱡᱟᱭᱜᱟ ᱨᱮᱫᱚᱢ ᱡᱟᱦᱮᱨ ᱫᱟ, ᱩᱱ ᱫᱚ ᱵᱟᱢ ᱜᱚᱲᱚᱜ ᱠᱟᱱᱟ᱾ ᱛᱮᱦᱮᱧ ᱫᱚᱢ ᱞᱟᱹᱭᱫᱟ ᱟᱞᱮᱭᱟᱜ ᱡᱟᱦᱮᱨ ᱠᱟᱱᱟ, ᱦᱮᱸ ᱥᱮ ᱵᱟᱝ? ᱱᱤᱭᱟᱹ ᱢᱟ ᱞᱟᱹᱭ ᱯᱮ᱾ ᱱᱚᱜᱼᱚ ᱱᱤᱝᱠᱟᱹ ᱢᱤᱫᱴᱟᱝ ᱯᱚᱨᱤᱥᱛᱷᱤᱛᱤ ᱪᱟᱞᱟᱜ ᱠᱟᱱᱟ᱾ ᱛᱚ ᱱᱚᱰᱮ ᱞᱮ ᱦᱚᱦᱚᱣᱟᱫ ᱠᱚᱣᱟ, ᱦᱚᱦᱚ ᱠᱟᱛᱮ ᱡᱚᱠᱷᱚᱱ ᱞᱟᱹᱭᱫᱟ ᱱᱤᱝᱠᱟᱹ ᱟᱯᱮ ᱱᱩᱭᱟᱜ ᱯᱮ ᱪᱮᱫᱟᱜ ᱯᱮ ᱟᱹᱠᱷᱨᱤᱧ ᱠᱟᱫᱟ, ᱤᱢᱤᱰᱤᱭᱮᱴ ᱟᱞᱮ ᱡᱷᱚᱛᱚ ᱞᱮ ᱨᱟᱹᱯᱩᱫ ᱛᱚᱪᱱᱚᱪ ᱦᱚᱴᱚ ᱠᱟᱫᱟ᱾ ᱟᱠᱚ ᱡᱚᱠᱷᱚᱱ ᱥᱚᱫᱩᱛᱛᱚᱨ ᱵᱟᱠᱚ ᱮᱢ ᱫᱟᱲᱮᱭᱟᱜ ᱠᱟᱱᱟ, ᱢᱟᱹᱡᱷᱤ ᱯᱟᱨᱜᱟᱱᱟ ᱵᱟᱵᱟ ᱟᱵᱚᱨᱮᱱ ᱡᱮᱞᱟ ᱨᱮᱱ ᱛᱟᱦᱮᱸ ᱠᱟᱱᱟ, ᱜᱮᱴ ᱪᱟᱹᱵᱤ ᱯᱮ ᱫᱮᱱ, ᱱᱩᱠᱩ ᱫᱚ ᱱᱚᱰᱮ ᱜᱮᱵᱚᱱ ᱥᱟᱱᱮ ᱜᱩᱢᱟᱹᱱ ᱠᱚᱣᱟ᱾ ᱚᱠᱚᱭᱟᱜ ᱦᱩᱠᱩᱢ ᱛᱮᱠᱚ ᱟᱹᱠᱷᱨᱤᱧ ᱠᱟᱫᱟ, ᱚᱠᱚᱭᱟᱜ ᱢᱚᱫᱚᱛ ᱛᱮ, ᱠᱤᱱᱛᱩ ᱵᱟᱠᱚ ᱞᱟᱹᱭ ᱞᱮᱫᱟ᱾ ᱱᱮᱯᱚᱛᱷ ᱨᱮᱫᱚ ᱵᱩᱡᱽ ᱱᱟ, ᱱᱤᱝᱠᱟᱹ ᱜᱮ ᱟᱵᱚ ᱦᱚᱲᱟᱜ ᱡᱟᱭᱜᱟ ᱠᱤᱪᱷᱩ ᱠᱤᱨᱤᱧ ᱟᱹᱠᱷᱨᱤᱧᱚᱜ ᱠᱟᱱᱟ᱾ ᱟᱨ ᱦᱚᱸᱜᱼᱚᱭ ᱦᱤᱥᱟᱹᱵ ᱨᱮᱱᱟᱜ ᱠᱟᱛᱷᱟ, ᱟᱵᱚ ᱠᱳᱵᱷᱤᱰ ᱯᱤᱨᱤᱭᱚᱰ ᱨᱮ 19 ᱨᱮᱱᱟᱜ ᱠᱟᱛᱷᱟᱧ ᱞᱟᱹᱭᱫᱟ, 19 ᱨᱮ ᱟᱵᱚ ᱞᱚᱠᱰᱟᱣᱩᱱ ᱠᱚ ᱜᱷᱳᱥᱚᱱᱟ ᱟᱠᱟᱫᱟ 14ᱭ, ᱴᱷᱤᱠ ᱫᱤᱥᱟᱹ ᱵᱟᱝ ᱯᱟᱲᱟᱜ ᱠᱟᱱ ᱛᱤᱧᱟᱹ, ᱢᱟᱨᱪ ᱨᱮᱱᱟᱜ 14ᱭ ᱢᱟᱨᱪ᱾ ᱛᱚ ᱵᱟᱦᱟ ᱫᱚ ᱪᱮᱫ ᱚᱱᱟ ᱞᱟᱦᱟ ᱞᱟᱦᱟ ᱜᱮ, ᱛᱟᱦᱞᱮ ᱠᱟᱞᱮᱠᱥᱚᱱ ᱫᱚ ᱦᱩᱭ ᱯᱩᱨᱟᱹᱣ ᱠᱟᱱᱟ, ᱦᱩᱭ ᱯᱩᱨᱟᱹᱣ ᱠᱟᱱ, ᱠᱳᱱᱳ ᱨᱚᱠᱚᱢ ᱠᱷᱚᱲᱚ ᱵᱚᱲᱚ ᱦᱩᱭᱱᱟ, ᱵᱮᱥᱤ ᱦᱚᱲ ᱡᱟᱣᱨᱟᱜ ᱵᱟᱠᱚ ᱧᱟᱢᱟ, ᱠᱟᱞᱮᱠᱥᱚᱱ ᱢᱟ ᱦᱩᱭ ᱠᱟᱱ᱾ ᱠᱚᱢᱤᱴᱤ ᱨᱮᱫᱚ ᱟᱞᱮ ᱫᱚ ᱦᱮᱱᱟᱜ ᱞᱮᱭᱟ, ᱢᱮᱱᱠᱷᱟᱱ ᱟᱞᱮ ᱫᱚ ᱦᱮᱱᱟᱜ ᱞᱮᱭᱟ, ᱴᱷᱤᱠ ᱟᱪᱷᱮ, ᱮᱥᱤᱥᱴᱮᱱᱴ ᱛᱚ ᱡᱷᱚᱛᱚ ᱜᱮᱵᱚᱱ, ᱟᱵᱚ ᱵᱚᱱ ᱵᱟᱲᱟᱭᱟ, ᱡᱷᱚᱛᱚ ᱦᱚᱲ ᱛᱮ ᱵᱟᱵᱚᱱ ᱠᱟᱹᱢᱤ ᱫᱟᱲᱮᱭᱟᱜ ᱜᱮᱭᱟ᱾ ᱛᱟᱦᱞᱮ ᱥᱩᱨ ᱨᱮ ᱡᱟᱦᱟᱸᱭ ᱛᱟᱦᱮᱱᱟ ᱩᱱᱤ ᱜᱮ ᱮᱢᱟᱭᱟ᱾ ᱚᱢᱚᱞ ᱵᱟᱹᱵᱩ ᱴᱷᱮᱱ ᱡᱚᱛᱚ ᱴᱟᱠᱟ ᱡᱚᱢᱟᱭᱮᱱᱟ᱾ ᱚᱢᱚᱞ ᱵᱟᱹᱵᱩ ᱠᱤᱱᱛᱩ ᱩᱱ ᱠᱷᱚᱱ ᱚᱱᱟ ᱯᱚᱨ ᱦᱤᱥᱟᱹᱵ ᱧᱮᱞ ᱦᱩᱭᱱᱟ, ᱟᱡ ᱴᱷᱮᱱ ᱵᱟᱹᱲᱛᱤ ᱴᱟᱠᱟ ᱨᱮᱱᱟᱜ ᱦᱤᱥᱟᱹᱵ ᱫᱚ ᱟᱫᱚ ᱮᱠᱷᱚᱱᱳ ᱯᱚᱨᱡᱚᱱᱛᱚ ᱟᱹᱣᱨᱤ ᱮᱢᱟ᱾ ᱟᱨ ᱩᱱᱠᱩ ᱦᱚᱲ ᱜᱮ ᱛᱮᱦᱮᱧ ᱠᱚ ᱱᱚᱰᱮᱱ ᱠᱚ ᱦᱚᱲᱟᱜ ᱩᱞᱴᱟᱹ ᱰᱟᱦᱟᱨ ᱛᱮᱠᱚ ᱰᱟᱨᱦᱟᱣᱮᱫ ᱠᱚᱣᱟ ᱠᱚ, ᱵᱷᱩᱞ ᱵᱷᱟᱞ ᱠᱚ ᱵᱩᱡᱷᱟᱹᱣᱮᱫ ᱠᱚᱣᱟ ᱠᱚ᱾ ᱚᱱᱟ ᱵᱩᱡᱷᱟᱹᱣ ᱠᱟᱛᱮ ᱜᱮ ᱟᱵᱚ ᱵᱤᱨᱩᱫᱷ ᱨᱮᱠᱚ ᱨᱚᱲ ᱦᱚᱪᱚᱭᱮᱫ ᱵᱚᱱᱟ᱾ ᱛᱮᱦᱮᱧ ᱥᱟᱱᱛᱟᱲ ᱵᱤᱨᱩᱫᱷ ᱨᱮ ᱥᱟᱱᱛᱟᱲ ᱠᱚ ᱞᱟᱹᱲᱦᱟᱹᱭ ᱦᱚᱪᱚᱭᱮᱫ ᱵᱚᱱᱟ᱾ ᱱᱤᱭᱟᱹ ᱵᱤᱥᱚᱭ ᱠᱚ ᱠᱤᱱᱛᱩ ᱟᱵᱚ ᱧᱮᱞ ᱨᱮᱱᱟᱜ ᱯᱨᱚᱭᱳᱡᱚᱱ ᱠᱟᱱᱟ᱾ ᱱᱚᱜᱼᱚᱭ ᱡᱮ ᱟᱵᱚ ᱰᱟᱠᱛᱟᱨ ᱵᱟᱹᱵᱩ ᱛᱟᱠᱚ ᱢᱮᱰᱤᱠᱮᱞ ᱯᱚᱨᱤᱥᱮᱵᱟ ᱠᱚ ᱪᱟᱞᱟᱣ ᱮᱫᱟ, ᱩᱱᱠᱩᱣᱟᱜ ᱜᱚᱲᱚ ᱛᱮ ᱪᱟᱞᱟᱜ ᱠᱟᱱᱟ, ᱵᱚᱨᱫᱷᱚᱢᱟᱱ ᱡᱮᱞᱟ ᱡᱟᱦᱮᱨ ᱜᱚᱲᱚ ᱛᱮ᱾ ᱱᱚᱰᱮ ᱠᱤᱱᱛᱩ ᱵᱷᱟᱜᱮ ᱜᱮ ᱪᱟᱞᱟᱜ ᱠᱟᱱᱟ, ᱱᱤᱭᱟᱹ ᱫᱚ ᱚᱥᱤᱠᱟᱹᱨ ᱨᱮᱱᱟᱜ ᱪᱮᱫ ᱦᱚᱸ ᱵᱟᱝ ᱠᱟᱱᱟ᱾ ᱢᱮᱱᱠᱷᱟᱱ ᱟᱵᱚ ᱡᱟᱹᱱᱤᱡ ᱠᱷᱟᱱ ᱡᱟᱦᱟᱸᱭ ᱱᱤᱛᱚᱜ ᱠᱩᱢᱩᱴ ᱨᱮ ᱦᱮᱱᱟᱜ ᱠᱚᱣᱟ, ᱟᱠᱚ ᱠᱚ ᱞᱟᱹᱭᱟᱜ ᱠᱟᱱᱟ, ᱟᱞᱮ ᱠᱩᱢᱩᱴ ᱠᱟᱱᱟ, ᱱᱤᱭᱟᱹ ᱦᱚᱸᱧ ᱞᱟᱹᱭᱟᱜ ᱜᱮ, ᱱᱤᱭᱟᱹ ᱫᱚ 2018 ᱥᱟᱞ ᱨᱮ ᱡᱟᱦᱟᱸ ᱨᱮᱡᱤᱥᱴᱨᱮᱥᱚᱱ ᱦᱩᱭ ᱞᱮᱱᱟ, ᱟᱠᱚ ᱱᱟᱣᱟ ᱠᱟᱨᱛᱮ ᱟᱢᱮᱱᱰᱢᱮᱱᱴ ᱠᱟᱛᱮ 2025 ᱥᱟᱞ ᱨᱮ ᱱᱟᱣᱟ ᱠᱟᱨᱛᱮ ᱠᱚ ᱟᱢᱮᱱᱰᱢᱮᱱᱴ ᱠᱟᱫᱟ᱾ ᱟᱢᱮᱱᱰᱢᱮᱱᱴ ᱠᱟᱛᱮ ᱱᱟᱣᱟ ᱠᱟᱨᱛᱮ ᱟᱠᱚ ᱞᱮᱠᱟ ᱢᱤᱫᱴᱟᱝ ᱠᱚᱢᱤᱴᱤ ᱠᱚ ᱛᱮᱭᱟᱨ ᱠᱟᱫᱟ᱾ ᱱᱤᱭᱟᱹ ᱠᱚᱢᱤᱴᱤ ᱨᱮᱫᱚ ᱱᱚᱰᱮ ᱠᱤᱱᱛᱩ ᱡᱚᱛᱚ ᱦᱚᱲ ᱫᱚ ᱵᱟᱹᱱᱩᱜ ᱠᱚᱣᱟ᱾ ᱪᱮᱫᱟᱜ ᱵᱟᱹᱱᱩᱜ ᱠᱚᱣᱟ? ᱪᱮᱫᱟᱜ ᱱᱤᱭᱟᱹ ᱠᱷᱮᱛᱨᱮ ᱵᱟᱠᱚ ᱛᱟᱦᱮᱱᱟ? ᱱᱤᱭᱟᱹ ᱫᱚ ᱵᱚᱨᱫᱷᱚᱢᱟᱱ ᱡᱮᱞᱟ ᱨᱮᱱ ᱦᱚᱲᱟᱜ ᱠᱟᱱᱟ᱾ ᱱᱮᱜᱼᱮ ᱱᱤᱭᱟᱹ ᱠᱚ ᱵᱤᱥᱚᱭ ᱠᱚ ᱛᱮᱦᱮᱧ ᱟᱵᱚ ᱵᱤᱰᱤᱳ ᱢᱮᱛᱟᱜ ᱵᱚᱱᱟ, ᱛᱮᱦᱮᱧ ᱟᱵᱚ ᱫᱩᱲᱩᱵ ᱨᱮᱱᱟᱜ ᱵᱤᱥᱚᱭ ᱯᱮ ᱧᱮᱞ ᱠᱮᱫᱟ᱾ ᱛᱚ ᱱᱤᱭᱟᱹ ᱠᱚ ᱠᱟᱛᱷᱟ ᱜᱮ ᱤᱧ ᱫᱩᱧ ᱞᱟᱹᱭᱟ᱾ ᱛᱟᱭᱚᱢ ᱫᱟᱨᱟᱢ ᱰᱟᱠᱛᱟᱨ ᱵᱟᱹᱵᱩ ᱱᱤᱭᱟᱹ ᱪᱮᱢᱵᱟᱨ ᱵᱤᱥᱚᱭ ᱛᱮᱫᱚ ᱞᱟᱹᱭᱟ, ᱩᱱᱤ ᱜᱮ ᱵᱷᱟᱜᱮ ᱴᱷᱤᱠᱮ ᱞᱟᱹᱭ ᱫᱟᱲᱮᱭᱟᱜᱼᱟ᱾ ᱡᱟᱦᱟᱸ ᱡᱤᱱᱤᱥ ᱟᱵᱚ ᱱᱤᱭᱟᱹ ᱵᱚᱨᱫᱷᱚᱢᱟᱱ ᱡᱮᱞᱟ ᱨᱮᱱ ᱦᱚᱲ ᱱᱮᱰᱮ ᱞᱟᱹᱜᱤᱫ ᱛᱮ ᱱᱤᱭᱟᱹ ᱚᱲᱟᱜ, ᱱᱤᱭᱟᱹ ᱫᱩᱣᱟᱹᱨ, ᱡᱷᱚᱛᱚ ᱠᱤᱪᱷᱩ ᱱᱩᱠᱩ ᱞᱟᱹᱜᱤᱫ, ᱢᱮᱱᱠᱷᱟᱱ ᱱᱤᱭᱟᱹ ᱫᱚ ᱞᱳᱠᱟᱞ ᱜᱮ ᱚᱵᱚᱥᱥᱳᱭ ᱵᱮᱥᱤ ᱯᱷᱮᱥᱤᱞᱤᱴᱤ ᱠᱚ ᱧᱟᱢᱟ, ᱢᱮᱱᱠᱷᱟᱱ ᱮᱠᱚᱪᱷᱚᱛᱨᱚ ᱚᱫᱷᱤᱯᱚᱛᱤ ᱫᱚ ᱵᱟᱝ᱾ ᱦᱮᱸ, ᱱᱤᱭᱟᱹ ᱠᱟᱛᱷᱟ ᱤᱧᱤᱧ ᱞᱟᱹᱭ ᱵᱩᱴᱟᱹᱣᱟᱫ ᱯᱮᱭᱟ᱾ ᱛᱚ ᱱᱤᱭᱟᱹ ᱠᱚ ᱞᱟᱹᱭ ᱠᱟᱛᱮ ᱜᱮ ᱡᱩᱫᱤ ᱱᱟᱜ ᱠᱷᱟᱱ ᱤᱧ ᱡᱟᱹᱱᱤᱡ ᱠᱷᱟᱱ ᱢᱤᱫ ᱜᱷᱟᱹᱲᱤᱡ ᱛᱮᱫᱚ ᱡᱚᱛᱚ ᱵᱟᱹᱧ ᱞᱟᱹᱭ ᱫᱟᱲᱮᱭᱟᱫᱟ, ᱟᱨᱚ ᱞᱟᱹᱭ ᱨᱮᱱᱟᱜ ᱛᱟᱦᱮᱸ ᱠᱟᱱᱟ, ᱛᱟᱭᱚᱢ ᱫᱟᱨᱟᱢ ᱞᱟᱹᱭ ᱨᱮᱱ ᱟᱨ ᱰᱟᱠᱛᱟᱨ ᱵᱟᱹᱵᱩ ᱛᱟᱠᱚ ᱦᱮᱱᱟᱜ ᱠᱚᱣᱟ, ᱩᱱᱠᱩ ᱠᱚ ᱞᱟᱹᱭᱟ, ᱟᱠᱚ ᱦᱚᱸ ᱥᱩᱵᱤᱫᱷᱟ ᱚᱥᱩᱵᱤᱫᱷᱟ ᱠᱚ ᱵᱩᱡᱽ ᱠᱟᱫᱟ᱾ ᱱᱮᱥ ᱞᱟᱦᱟᱛᱮ ᱪᱮᱫ ᱞᱮᱠᱟ ᱜᱟᱹᱨᱩᱢ ᱜᱟᱹᱨᱩᱢ ᱦᱚᱲ ᱵᱚᱱ ᱦᱤᱡᱩᱜ ᱠᱟᱱ ᱛᱟᱦᱮᱸᱫ, ᱚᱱᱠᱟ ᱫᱚ ᱵᱟᱝ ᱦᱩᱭᱩᱜ ᱠᱟᱱᱟ᱾ ᱞᱟᱹᱭ ᱛᱚᱨᱟ ᱢᱤᱫᱴᱟᱝ ᱠᱟᱛᱷᱟ ᱞᱟᱹᱭ ᱜᱟᱱᱚᱜᱼᱟ, ᱡᱟᱦᱮᱨ ᱨᱮᱱᱟᱜ ᱡᱮᱠᱳᱱᱳ ᱵᱚᱸᱜᱟ ᱵᱩᱨᱩ ᱵᱤᱥᱚᱭ ᱨᱮᱱᱟᱜ ᱡᱩᱫᱤ ᱥᱚᱲᱮ ᱜᱮᱢ ᱤᱥᱤᱱ ᱟᱨ ᱯᱷᱚᱞ ᱜᱮᱢ ᱜᱮᱫ ᱟᱨ ᱥᱤᱢ ᱜᱮᱢ ᱜᱮᱫᱮ, ᱵᱷᱤᱱᱴᱤ ᱰᱟᱸᱰᱚᱢ ᱨᱮᱫᱚ ᱛᱤᱥ ᱦᱚᱸ ᱡᱟᱸᱜᱟ ᱫᱚ ᱵᱟᱝ ᱞᱟᱫᱮ ᱠᱟᱛᱮ ᱜᱮᱵᱚᱱ ᱜᱮᱫᱟ, ᱵᱤᱥᱮᱥ ᱠᱚᱨᱮ ᱵᱚᱸᱜᱟ ᱵᱩᱨᱩ ᱨᱮᱱᱟᱜ ᱨᱮᱫᱚ ᱡᱩᱛᱟᱹ ᱛᱮᱦᱚᱸ ᱵᱟᱵᱚᱱ ᱤᱭᱟᱹᱭᱟ᱾ ᱱᱤᱭᱟᱹ ᱠᱚᱫᱚ ᱱᱚᱰᱮ ᱦᱩᱭᱩᱜ ᱠᱟᱱᱟ, ᱱᱮᱜᱼᱮ ᱱᱤᱭᱟᱹ ᱠᱚ ᱵᱟᱹᱲᱤᱡ ᱚᱨᱥᱚᱝ ᱜᱮ ᱡᱟᱹᱱᱤᱡ ᱠᱷᱟᱱ ᱟᱵᱚ ᱪᱮᱛᱟᱱ ᱨᱮ ᱢᱟᱰᱨᱟᱜ ᱠᱟᱱᱟ᱾ ᱱᱤᱭᱟᱹ ᱜᱮᱵᱚᱱ ᱫᱩᱜ ᱫᱟᱨᱟᱢ ᱞᱮᱜᱮ᱾ ᱫᱮᱞᱟ, ᱛᱮᱦᱮᱧ ᱜᱮ ᱟᱵᱚ ᱠᱚᱢᱤᱴᱤ ᱡᱚᱛᱚ ᱯᱮ ᱦᱮᱡ ᱠᱟᱱᱟ ᱵᱟᱵᱟ, ᱢᱤᱫᱴᱟᱝ ᱠᱚᱢᱤᱴᱤ ᱛᱮᱭᱟᱨ ᱦᱚᱴᱚ ᱠᱟᱜ ᱯᱮ ᱱᱚᱰᱮ, ᱡᱟᱛᱮ ᱟᱵᱚ ᱠᱚᱣᱟᱜ ᱠᱟᱱᱟ ᱡᱚᱛᱚ᱾ ᱱᱤᱭᱟᱹ ᱫᱚ ᱡᱚᱛᱚ ᱱᱚᱰᱮᱱ ᱠᱚ ᱦᱚᱲ ᱦᱚᱸᱠᱚ ᱛᱟᱦᱮᱸ ᱦᱚᱪᱚᱱ᱾ ᱡᱟᱦᱟᱸ ᱯᱨᱚᱛᱛᱮᱠᱴᱤ ᱵᱞᱚᱠ ᱠᱷᱚᱱ ᱠᱚ ᱛᱟᱦᱮᱸ ᱦᱚᱪᱚ, ᱱᱤᱝᱠᱟᱹ ᱠᱟᱛᱮ ᱢᱤᱫᱴᱟᱝ ᱠᱚᱢᱤᱴᱤ ᱦᱩᱭ ᱦᱚᱪᱚ᱾ ᱚᱱᱟ ᱠᱚᱢᱤᱴᱤ ᱜᱮ ᱤᱧ ᱫᱚ ᱡᱮᱞᱟ ᱯᱚᱨᱮ, ᱡᱮᱞᱟ ᱠᱚᱢᱤᱴᱤ ᱠᱷᱚᱱ ᱡᱟᱦᱟᱸ ᱠᱚ ᱦᱮᱡ ᱠᱟᱱᱟ, ᱩᱱᱠᱩ ᱠᱚ ᱦᱚᱦᱚ ᱟᱠᱚᱣᱟ᱾ ᱢᱟ ᱮᱱᱠᱷᱟᱱ ᱤᱧ ᱫᱚ ᱱᱚᱰᱮ ᱜᱤᱧ ᱢᱩᱪᱟᱹᱫ ᱠᱮᱫᱟ᱾ ᱢᱟᱱᱚᱛᱟᱱ ᱠᱨᱤᱥᱱᱚ ᱥᱚᱨᱮᱱ ᱜᱚᱢᱠᱮ, ᱵᱚᱨᱫᱷᱚᱢᱟᱱ ᱡᱮᱞᱟ ᱡᱟᱦᱮᱨ ᱠᱩᱢᱩᱴ ᱨᱮᱱ ᱢᱟᱨᱮ ᱪᱟᱭᱨᱮᱛ ᱠᱳষᱟধ্যᱠᱠᱷᱚ, ᱟᱹᱰᱤ ᱟᱭᱢᱟ ᱡᱚᱦᱟᱨ᱾ ᱟᱹᱰᱤ ᱠᱷᱟᱴᱚ ᱢᱟᱪᱷᱟᱛᱮ ᱱᱟᱯᱟᱭ ᱥᱟᱺᱦᱤᱡ ᱡᱟᱦᱮᱨ ᱨᱮᱱᱟᱜ ᱢᱟᱨᱮ ᱠᱟᱛᱷᱟ ᱠᱚ, ᱮᱴᱠᱮᱴᱚᱬᱮ ᱠᱟᱛᱷᱟ ᱠᱚᱭ ᱥᱚᱫᱚᱨ ᱠᱮᱫᱟ᱾ ᱫᱮᱞᱟ᱾